ᱦᱮᱞᱳ᱾ ᱦᱮᱞᱳ᱾ ᱥᱟᱱᱟᱢ ᱠᱚᱜᱮ᱾ ᱥᱟᱱᱟᱢ ᱠᱚᱜᱮ᱾ ᱥᱟᱹᱜᱩᱱ ᱡᱚᱦᱟᱨ᱾ ᱥᱟᱹᱜᱩᱱ ᱡᱚᱦᱟᱨ᱾ ᱟᱨ ᱥᱠᱩᱞᱮᱢ ᱪᱟᱞᱟᱜ ᱠᱟᱱᱟ ᱪᱮ ᱵᱟᱝᱟ? ᱪᱟᱞᱟᱜ ᱠᱟᱱᱟᱢ? ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧᱟᱜ ᱵᱞᱚᱜ ᱨᱮᱫᱚ ᱱᱟᱦᱟᱜ ᱱᱚᱜᱼᱚ ᱱᱚᱝᱠᱟ ᱞᱮᱴ ᱫᱷᱟᱨᱟ ᱜᱮ ᱮᱦᱚᱵ ᱦᱩᱭ ᱠᱟᱱᱟ᱾ ᱟᱨ ᱱᱚᱜᱼᱚ ᱱᱚᱝᱠᱟ ᱟᱹᱰᱤ ᱥᱚᱠᱛᱚ ᱫᱟᱜ ᱦᱤᱡᱩᱜ ᱞᱮᱠᱟ ᱵᱩᱡᱷᱟᱹᱜ ᱠᱟᱱᱟ᱾ ᱚᱱᱮ ᱛᱟᱨᱟ ᱩᱱᱟᱹᱣ ᱠᱟᱜᱼᱟᱭ ᱱᱚᱛᱮ, ᱱᱚᱜᱼᱚ ᱱᱚᱛᱮ ᱪᱮᱫ ᱞᱮᱠᱟ ᱩᱱᱟᱹᱣ ᱠᱟᱜᱼᱟ᱾ ᱚᱱᱮ ᱚᱱᱛᱮ ᱱᱟᱦᱟᱜ ᱡᱚᱛᱚ ᱜᱮ ᱫᱟᱜᱟᱭ ᱯᱟᱞᱮᱱ ᱛᱮᱦᱮᱧ ᱫᱚ᱾ ᱵᱩᱨᱩ ᱠᱚ ᱵᱚᱱ ᱧᱮᱞᱮᱫ ᱜᱮᱭᱟ᱾ ᱛᱚ ᱩᱢ ᱠᱚᱫᱚ ᱵᱚ ᱩᱢ ᱨᱮᱰᱤ ᱟᱠᱟᱱᱟ ᱟᱨ ᱱᱤᱛᱚᱜ ᱫᱚ ᱱᱟᱦᱟᱜ ᱫᱟᱠᱟ ᱵᱚᱱ ᱡᱚᱢ ᱞᱟᱹᱜᱤᱫ᱾ ᱟᱨ ᱱᱩᱭ ᱫᱚ ᱛᱟᱵᱚᱱ ᱚᱞᱚᱜ ᱠᱟᱱᱟ᱾ ᱢᱟᱥᱮ, ᱪᱮᱫ ᱮᱢ ᱚᱞᱮᱜᱼᱟ? ᱫᱮᱠᱷᱟᱭ ᱢᱟ᱾ ᱪᱮᱫ ᱮᱢ ᱚᱞᱮᱜᱼᱟ? ᱪᱮᱫ ᱮᱢ ᱚᱞᱮᱜᱼᱟ? ᱚᱞᱚᱜ ᱠᱟᱱᱟᱢ? ᱦᱮᱸ? ᱱᱚᱛᱮ ᱠᱚᱭᱚᱜ ᱢᱮ, ᱚᱞᱚᱜ ᱠᱟᱱ ᱫᱚ᱾ ᱵᱟᱢ ᱚᱞᱚᱜ ᱠᱟᱱᱟ ᱪᱮ? ᱪᱤᱞᱤᱢ ᱵᱮᱱᱟᱣ ᱠᱟᱱᱟ? ᱪᱤᱞᱤᱢ ᱵᱮᱱᱟᱣ ᱠᱟᱱᱟ? ᱱᱚᱜᱼᱚᱭ ᱢᱟᱪᱷᱚ᱾ ᱢᱟᱪᱷᱚ? ᱦᱟᱹᱠᱩ? 13 ᱴᱮ? ᱦᱟᱹᱠᱩ? ᱩᱱᱤ ᱛᱟᱨᱟ ᱦᱟᱹᱠᱩ ᱛᱟᱭ᱾ ᱟᱨ ᱫᱟᱠᱟ ᱵᱚᱱ ᱡᱚᱢ ᱞᱟᱹᱜᱤᱫ, ᱤᱱᱟᱹ ᱯᱚᱨᱮ ᱱᱟᱦᱟᱜ ᱫᱟᱨᱦᱟ ᱥᱮᱫ ᱫᱟᱬᱟᱱ ᱵᱚᱱ ᱪᱟᱞᱟᱜᱼᱟ᱾ ᱛᱚ ᱛᱮᱦᱮᱧᱟᱜ ᱩᱛᱩ ᱫᱚ ᱱᱚᱜᱼᱚᱭ ᱛᱟᱨᱟ ᱢᱩᱱᱜᱟᱹ ᱟᱲᱟᱜ, ᱥᱤᱧ ᱟᱲᱟᱜ ᱟᱨ ᱵᱟᱥᱠᱮ ᱫᱟᱠᱟ᱾ ᱱᱚᱜᱼᱚᱭ ᱛᱟᱨᱟ᱾ ᱟᱨ ᱫᱮᱞᱟ ᱡᱚᱢ ᱞᱮᱜᱮ ᱵᱚᱱ᱾ ᱫᱟᱨᱦᱟ ᱥᱮᱫ ᱱᱟᱦᱟᱜ ᱫᱟᱬᱟᱱ ᱵᱚᱱ ᱦᱮᱡ ᱟᱠᱟᱱᱟ ᱱᱚᱛᱮ, ᱢᱟᱱᱮ ᱫᱟᱜ ᱠᱚ ᱛᱷᱤᱨ ᱵᱟᱲᱟ ᱠᱟᱛᱮ ᱱᱟᱦᱟᱜ᱾ ᱫᱟᱜ ᱮᱫ ᱛᱟᱦᱮᱸᱫ, ᱢᱤᱫ ᱱᱚᱰᱮ ᱜᱮ ᱫᱟᱜ ᱧᱚᱜ ᱞᱟᱜᱼᱟᱭ᱾ ᱟᱫᱚ ᱞᱮ ᱢᱮᱱᱟ, ᱪᱚᱞᱚ ᱵᱟᱨᱦᱮ ᱥᱮᱫ ᱵᱚᱱ ᱫᱟᱬᱟ ᱟᱹᱜᱩ ᱧᱚᱜᱟ᱾ ᱟᱹᱰᱤ ᱠᱷᱟᱛᱨᱟ ᱢᱳᱥᱚᱢ ᱠᱚ ᱟᱹᱰᱤ ᱵᱮᱥ ᱵᱩᱡᱷᱟᱹᱜ ᱠᱟᱱᱟ ᱛᱚ᱾ ᱟᱨ ᱫᱟᱬᱟ ᱵᱟᱲᱟ ᱜᱮ ᱱᱟᱜ ᱦᱮᱡ ᱦᱩᱭᱩᱜ ᱠᱟᱱᱟ᱾ ᱞᱳᱠᱮᱥᱚᱱ ᱠᱚᱵᱚᱱ ᱧᱮᱞ ᱤᱫᱤ ᱠᱮᱜᱼᱟ, ᱢᱟᱱᱮ ᱥᱚᱨᱴ ᱵᱷᱤᱰᱤᱭᱳ ᱵᱮᱱᱟᱣ ᱞᱟᱹᱜᱤᱫ ᱚᱠᱟ ᱡᱟᱭᱜᱟ ᱠᱚ ᱵᱮᱥ ᱫᱷᱟᱨᱟ ᱧᱮᱞᱚᱜ ᱠᱟᱱᱟ, ᱛᱚ ᱚᱱᱟ ᱠᱚᱵᱚᱱ ᱧᱮᱞ ᱤᱫᱤ ᱠᱮᱜᱼᱟ ᱱᱟᱜ᱾ ᱟᱞᱮ ᱜᱮᱞᱮ ᱦᱮᱡ ᱟᱠᱟᱱᱟ, ᱵᱤᱴᱤ ᱫᱚ ᱵᱟᱞᱮ ᱟᱹᱜᱩ ᱟᱠᱟᱫᱮᱭᱟ᱾ ᱵᱤᱴᱤ ᱫᱚ ᱴᱤᱭᱩᱥᱚᱱᱮ ᱪᱟᱞᱟᱣ ᱠᱟᱱᱟ, ᱛᱚ ᱚᱱᱟ ᱠᱷᱟᱹᱛᱤᱨ ᱱᱟᱜ ᱵᱟᱞᱮ ᱟᱹᱜᱩ ᱟᱠᱟᱫᱮᱭᱟ᱾ ᱟᱨ ᱫᱮᱞᱟ ᱵᱚᱱ ᱧᱮᱞ ᱵᱟᱲᱟ ᱧᱚᱜ ᱞᱮᱜᱮ ᱱᱚᱛᱮᱱᱟᱜ ᱵᱟᱦᱨᱮ ᱥᱮᱫᱟᱜ ᱫᱩᱱᱤᱭᱟᱹ ᱠᱚ᱾ ᱟᱨ ᱚᱱᱛᱮ ᱠᱷᱚᱱ ᱦᱟᱸᱜ ᱵᱚ ᱨᱩᱣᱟᱹᱲ ᱦᱮᱡ ᱟᱠᱟᱱᱟ᱾ ᱞᱟᱸᱜᱟᱭᱮᱱᱟᱭ ᱯᱟᱞᱮ ᱪᱮ? ᱞᱟᱸᱜᱟᱭᱮᱱᱟᱢ? ᱞᱚᱜᱚᱱ, ᱞᱚᱜᱚᱱ᱾ ᱢᱟ, ᱢᱟ᱾ ᱠᱟᱹᱡ ᱫᱷᱚᱨᱚ᱾ ᱟᱛᱟᱝ ᱢᱮ ᱠᱟᱹᱡ ᱫᱷᱚᱨᱚ᱾ ᱠᱷᱟᱹᱡᱟᱹᱲᱤ᱾ ᱪᱮᱫ ᱠᱟᱱᱟ ᱢᱟᱹᱭ, ᱢᱟᱥᱮ ᱫᱮᱠᱷᱟᱣ ᱢᱮ᱾ ᱠᱷᱟᱹᱡᱟᱹᱲᱤ᱾ ᱱᱚᱜᱼᱚᱭ ᱛᱟᱨᱟ᱾ ᱢᱚᱴᱩ ᱯᱟᱛᱞᱩ ᱪᱟᱱᱟ᱾ ᱱᱚᱜᱼᱚ ᱱᱟ ᱦᱟᱹᱴᱤᱧᱚᱜ ᱠᱟᱱᱟ, ᱢᱚᱴᱩ ᱯᱟᱛᱞᱩ᱾ ᱢᱩᱰᱷᱤ᱾ ᱢᱩᱰᱷᱤ᱾ ᱪᱮᱫ ᱞᱮᱠᱟᱢ ᱵᱩᱡᱷᱟᱹᱣ ᱠᱮᱜᱼᱟ? ᱦᱟᱲᱟᱜ᱾ ᱦᱟᱲᱟᱜ ᱫᱷᱟᱨᱟ ᱜᱮ? ᱦᱮᱸ᱾ ᱟᱨ ᱟᱢ ᱫᱚ ᱪᱮᱫ ᱞᱮᱠᱟᱢ ᱵᱩᱡᱷᱟᱹᱣ ᱠᱮᱜᱼᱟ ᱢᱟᱹᱭ? ᱦᱟᱲᱟᱜ ᱫᱷᱟᱨᱟ ᱜᱮ᱾ ᱦᱟᱲᱟᱜ ᱫᱷᱟᱨᱟ ᱜᱮ? ᱟᱢ ᱫᱚ ᱢᱟᱹᱭ ᱪᱮᱫ ᱞᱮᱠᱟᱢ ᱵᱩᱡᱷᱟᱹᱣ ᱠᱮᱜᱼᱟ? ᱦᱟᱲᱟᱜ ᱫᱷᱟᱨᱟ ᱜᱮ᱾ ᱦᱟᱲᱦᱟᱫ ᱫᱷᱟᱨᱟ ᱜᱮ? ᱦᱳᱭ᱾ ᱟᱨ ᱵᱟᱹᱵᱩ ᱪᱮᱫ ᱯᱮ ᱩᱛᱩ ᱟᱠᱟᱜᱼᱟ? ᱟᱭᱟ᱾ ᱟᱭᱟ? ᱟᱞᱟᱜ᱾ ᱟᱞᱟᱜ ᱩᱛᱩ ᱠᱮᱜᱼᱟ ᱯᱮ? ᱦᱳᱭ᱾ ᱟᱨ ᱟᱢ ᱵᱟᱵᱟ ᱫᱚ? ᱟᱢ ᱵᱟᱵᱟ ᱫᱚ ᱚᱠᱟ? ᱚᱠᱟᱭᱮᱱᱟ ᱟᱢ ᱵᱟᱵᱟ? ᱟᱢ ᱵᱟᱵᱟ ᱫᱚ ᱵᱤᱱᱟᱹ ᱠᱟᱱᱟᱭ᱾ ᱟᱢ ᱟᱭᱳ ᱫᱚ? ᱟᱢ ᱟᱭᱳ ᱫᱚ ᱚᱲᱟᱜ ᱨᱮ ᱦᱮᱱᱟᱭ ᱠᱟᱱᱟ᱾ ᱚᱲᱟᱜ ᱨᱮ ᱦᱮᱱᱟᱭᱟ? ᱟᱨ ᱪᱮᱫ ᱯᱮ ᱩᱛᱩ ᱟᱠᱟᱫ ᱛᱮᱦᱮᱧ, ᱞᱟᱹᱭ ᱧᱚᱜ ᱢᱮ? ᱡᱤᱞ ᱵᱟᱵᱟ᱾ ᱡᱤᱞ ᱵᱟᱵᱟ? ᱦᱳᱭ᱾ ᱛᱤᱱᱟᱹᱜ ᱠᱤᱞᱳ? 2 ᱠᱤᱞᱳ? 2 ᱠᱤᱞᱳ᱾ 2 ᱠᱤᱞᱳ? 2 ᱠᱤᱞᱳ᱾ ᱚ, 2 ᱠᱤᱞᱳ᱾ 1 ᱠᱤᱞᱳ ᱢᱮᱱᱟᱜᱼᱟ᱾ 2 ᱠᱤᱞᱳ᱾ 2 ᱠᱤᱞᱳ, ᱱᱚᱜᱼᱚᱭ᱾ ᱛᱤᱱᱟᱹᱜ? 2 ᱠᱤᱞᱳ᱾ 2 ᱠᱤᱞᱳ᱾ ᱟᱨ ᱫᱟᱫᱟ ᱚᱠᱟᱭᱮᱱᱟ? ᱫᱟᱫᱟ, ᱫᱟᱫᱟ? ᱚ, ᱫᱟᱫᱟ ᱫᱚ ᱢᱟᱢᱟ ᱚᱲᱟᱜ ᱪᱟᱞᱟᱣᱱᱟ᱾ ᱢᱟᱢᱟ ᱚᱲᱟᱜ ᱪᱟᱞᱟᱣᱱᱟ? ᱦᱳᱭ᱾ ᱟᱨ ᱟᱭᱳ ᱫᱚ? ᱟᱭᱳ ᱫᱚ ᱢᱟᱢᱟ ᱚᱲᱟᱜ ᱪᱟᱞᱟᱣᱱᱟ᱾ ᱟᱭᱳ ᱦᱚᱸ ᱢᱟᱢᱟ ᱚᱲᱟᱜ ᱪᱟᱞᱟᱣᱱᱟ? ᱦᱤᱡᱩᱜ ᱢᱮ ᱱᱚᱛᱮ, ᱠᱟᱛᱷᱟ ᱧᱚᱜᱚᱜ ᱟᱞᱟᱝ ᱱᱚᱰᱮ᱾ ᱟᱨ ᱥᱠᱩᱞᱮᱢ ᱪᱟᱞᱟᱜ ᱠᱟᱱᱟ ᱪᱮ ᱵᱟᱝᱟ? ᱪᱟᱞᱟᱜ ᱠᱟᱱᱟᱢ? ᱪᱟᱞᱟᱜ ᱠᱟᱱᱟᱢ? ᱟᱨ ᱚᱲᱟᱜ ᱛᱟᱯᱮ ᱚᱠᱟᱨᱮ? ᱟᱞᱮᱭᱟᱜ ᱚᱲᱟᱜ ᱫᱚ ᱚᱱᱛᱮ ᱨᱮ᱾ ᱚᱱᱛᱮ ᱨᱮ ᱢᱮᱱᱟᱜᱼᱟ? ᱚᱱᱛᱮ ᱨᱮ ᱢᱮᱱᱟᱜ ᱫᱚ᱾ ᱛᱤᱱᱟᱹᱜ ᱨᱮᱢ ᱚᱞᱚᱜ ᱠᱟᱱᱟ? 500᱾ 500 ᱨᱮ? 800᱾ 800? ᱦᱳᱭ, 800 ᱜᱮ᱾ 800 ᱨᱮᱢ ᱚᱞᱚᱜ ᱠᱟᱱᱟ? ᱟᱫᱚ 800 ᱜᱮ᱾ ᱟᱪᱪᱷᱟ, ᱢᱟᱥᱮ ᱚ ᱟ ᱰᱟᱠ ᱧᱚᱜ ᱢᱮ᱾ ᱚ ᱟ᱾ ᱦᱚᱸ᱾ ᱚ ᱟ᱾ ᱟ ᱚ᱾ ᱚ ᱟ᱾ ᱚ ᱟ ᱟᱭ᱾ ᱦᱚᱨᱥᱚᱭ ᱫᱤᱨᱜᱷᱚᱭ᱾ ᱫᱤᱨᱜᱷᱚᱭ᱾ One two. One two. One two. One two. Three four. Three O. Three. Three. Four. Four. Five. Five. Six. ᱥᱤᱢ᱾ ᱥᱤᱢ ᱫᱚ ᱵᱟᱝᱟ, ᱦᱟᱯᱮ᱾ ᱥᱤᱠᱥ ᱢᱮᱱ ᱢᱮ, ᱥᱤᱠᱥ᱾ ᱥᱤᱠᱥ᱾ ᱥᱮᱵᱷᱮᱱ᱾ ᱥᱮᱵᱷᱮᱱ᱾ ᱮᱭᱤᱴ᱾ ᱮᱭᱤᱴ᱾ ᱱᱟᱭᱤᱱ᱾ ᱱᱟᱭᱤᱱ᱾ 10᱾ 10᱾ ᱢᱮᱱ ᱢᱮ ᱚ᱾ ᱚ᱾ ᱚᱛ᱾ ᱚᱛ᱾ ᱚᱜ᱾ ᱚᱜ᱾ ᱚᱝ᱾ ᱚᱝ᱾ ᱚᱞ᱾ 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 ᱪᱮᱫ ᱠᱮᱜᱼᱟ ᱢᱮ ᱪᱮ? ᱪᱮᱫ ᱠᱮᱜᱼᱟ? ᱟᱨ ᱢᱟᱥᱮ ᱰᱟᱠ ᱢᱮ᱾ ᱚ᱾ ᱦᱚᱸ᱾ ᱛᱟ᱾ ᱦᱚᱸ᱾ ᱛᱤᱱ᱾ ᱦᱚᱸ᱾ ᱛᱤᱱ᱾ ᱦᱚᱸ᱾ ᱟ᱾ ᱦᱚᱸ᱾ ᱛᱚᱠᱚᱭ᱾ ᱦᱚᱸ, ᱦᱚᱨᱥᱚᱭ᱾ ᱦᱚᱨᱥᱚᱭ᱾ ᱦᱮᱸ, ᱢᱟ ᱛᱚᱵᱮ ᱦᱮᱸᱪᱮ᱾ ᱢᱮᱱ ᱢᱮ ᱴᱟᱴᱟ᱾ ᱴᱟᱴᱟ᱾ ᱵᱟᱭ ᱵᱟᱭ᱾ ᱵᱟᱭ ᱵᱟᱭ᱾ ᱡᱚᱦᱟᱨ ᱡᱚᱦᱟᱨ᱾ ᱡᱚᱦᱟᱨ ᱡᱚᱦᱟᱨ᱾ Good night. Good night. Hello. Hello. ᱥᱟᱱᱟᱢ ᱠᱚᱜᱮ᱾ ᱥᱟᱱᱟᱢ ᱠᱚᱜᱮ᱾ ᱥᱟᱹᱜᱩᱱ ᱡᱚᱦᱟᱨ᱾ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱵᱮᱥ ᱢᱮᱱᱟᱜ ᱯᱮ᱾ ᱵᱮᱥ ᱨᱮᱜᱮ ᱢᱮᱱᱟᱜ ᱯᱮᱭᱟ? ᱵᱮᱥ ᱜᱮ ᱢᱮᱱᱟᱜ ᱯᱮ᱾ ᱟᱞᱮ ᱦᱚᱸ ᱱᱟᱯᱟᱭ ᱨᱮᱜᱮ᱾ ᱟᱞᱮ ᱦᱚᱸ ᱱᱟᱯᱟᱭ ᱜᱮ᱾ ᱪᱮᱫ ᱯᱮ ᱩᱛᱩ ᱟᱠᱟᱜᱼᱟ? ᱪᱮᱫ ᱩᱛᱩ ᱯᱮ? ᱪᱮᱫ ᱯᱮ ᱩᱛᱩ ᱟᱠᱟᱜᱼᱟ? ᱪᱮᱫ ᱩᱛᱩ? ᱵᱟᱢ ᱵᱟᱲᱟᱭᱟ? ᱟᱲᱟᱜ᱾ ᱟᱲᱟᱜ ᱯᱮ ᱩᱛᱩ ᱟᱠᱟᱜᱼᱟ? ᱦᱳᱭ, ᱩᱛᱩ ᱜᱮ᱾ ᱦᱳᱭ᱾ ᱟᱪᱪᱷᱟ, ᱦᱳᱭ, ᱢᱟ ᱛᱚᱵᱮ, ᱵᱟᱭ ᱵᱟᱭ᱾ ᱵᱟᱭ ᱵᱟᱭ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ, ᱤᱧ ᱫᱚ ᱯᱨᱤᱭᱟ ᱢᱟᱨᱰᱤ᱾ ᱪᱮᱫ ᱞᱮᱠᱟ ᱢᱮᱱᱟᱜ ᱯᱮᱭᱟ? ᱱᱟᱯᱟᱭ ᱜᱮ ᱢᱮᱱᱟᱜ ᱯᱮᱭᱟ? ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱪᱮᱫ ᱠᱚᱯᱮ ᱪᱮᱠᱟᱭᱮᱫᱼᱟ? ᱟᱨᱦᱚᱸ ᱤᱧ ᱫᱚ ᱱᱤᱛᱚᱜ ᱤᱧ ᱫᱟᱬᱟᱱ ᱪᱟᱞᱟᱜ ᱠᱟᱱᱟ᱾ ᱱᱤᱛᱚᱜ ᱫᱚ ᱫᱟᱬᱟᱱ ᱪᱟᱞᱟᱜ ᱠᱟᱱᱟ᱾ ᱦᱳᱭ ᱛᱚᱵᱮ, ᱵᱟᱭ ᱵᱟᱭ᱾ ᱦᱳᱭ ᱛᱚᱵᱮ, ᱵᱟᱭ ᱵᱟᱭ᱾ ᱟᱨ ᱚᱱᱮ ᱚᱱᱠᱟ ᱵᱟᱨᱦᱮ ᱥᱮᱱ ᱢᱟᱵᱚᱱ ᱫᱟᱬᱟ ᱟᱹᱜᱩ ᱠᱮᱜᱼᱟ, ᱚᱱᱠᱟ ᱢᱳᱥᱚᱢ ᱠᱚ ᱟᱹᱰᱤ ᱵᱮᱥ ᱵᱩᱡᱷᱟᱹᱜ ᱠᱟᱱᱟ ᱛᱟᱦᱮᱸᱫ ᱟᱹᱭᱩᱵ ᱟᱹᱭᱩᱵ ᱫᱷᱟᱨᱟ ᱫᱚ᱾ ᱟᱨ ᱱᱤᱛᱚᱜ ᱫᱚ ᱱᱟᱦᱟᱜ ᱚᱲᱟᱜ ᱨᱮᱜᱮ ᱢᱮᱱᱟᱜ ᱵᱚᱱᱟ, ᱫᱟᱠᱟ ᱩᱛᱩ ᱠᱚ ᱤᱥᱤᱱ ᱠᱮᱜᱼᱟᱢ? ᱵᱟᱝ, ᱵᱟᱝ, ᱟᱴᱟ ᱤᱥᱤᱱ, ᱨᱩᱴᱤᱧ ᱵᱮᱱᱟᱣ ᱞᱟᱹᱜᱤᱫ᱾ ᱟᱨ ᱨᱩᱴᱤ ᱵᱮᱱᱟᱣ ᱨᱮᱜᱮ ᱢᱮᱱᱟᱭᱟ ᱱᱚᱜᱼᱚᱭ ᱛᱚᱨᱟ᱾ ᱟᱨ ᱟᱢ ᱫᱚᱢ ᱚᱞ ᱦᱩᱭ ᱠᱮᱜᱼᱟ ᱪᱮ? ᱦᱮᱸ, ᱦᱮᱸ᱾ ᱚᱞ ᱦᱩᱭ ᱠᱟᱛᱮᱢ ᱪᱷᱩᱴᱤᱭᱮᱱᱟ ᱪᱮ? ᱦᱳᱭ᱾ ᱟᱨ ᱵᱤᱴᱤ ᱫᱚ ᱚᱞ ᱦᱩᱭ ᱠᱟᱛᱮ ᱪᱷᱩᱴᱤᱭᱮᱱᱟ᱾ ᱯᱟᱲᱦᱟᱣ ᱠᱮᱜᱼᱟ ᱪᱮᱞᱟᱝ? ᱦᱳᱭ᱾ ᱟᱨ ᱪᱮᱫ ᱠᱮᱜᱼᱟᱢ ᱪᱮ ᱵᱟᱝᱟ? ᱦᱳᱭ᱾ ᱪᱮᱫ ᱧᱚᱜ ᱠᱮᱜᱼᱟᱢ ᱪᱮ? ᱦᱮᱸ᱾ ᱟᱪᱪᱷᱟ, ᱴᱷᱤᱠ ᱜᱮᱭᱟ, ᱛᱮᱦᱮᱧᱟᱜ ᱵᱞᱚᱜ ᱫᱚ ᱛᱚᱵᱮ ᱤᱱᱠᱟᱹ ᱜᱮᱵᱚᱱ ᱫᱚᱦᱚᱭᱮᱫᱼᱟ᱾ ᱟᱨ ᱦᱚᱸ ᱚᱱᱠᱟ ᱜᱮ ᱜᱟᱯᱟ ᱵᱞᱚᱜ ᱨᱮᱵᱚᱱ ᱧᱟᱯᱟᱢᱟ᱾ ᱢᱟ ᱛᱚᱵᱮ, ᱟᱞᱮ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾